ᱵᱷᱟᱨᱚᱛᱤᱭᱚ ᱥᱚᱝᱵᱤᱫᱷᱟᱱ ᱨᱮ ᱛᱤᱱᱟᱹᱜ ᱚᱱᱩᱪᱷᱮᱫ ᱟᱨ ᱚᱱᱩᱥᱩᱪᱤᱭᱟᱸ ᱢᱮᱱᱟᱜᱼᱟ? ᱚᱯᱥᱮᱱ ᱮ ᱨᱮ ᱢᱮᱱᱟᱜᱼᱟ 390 ᱚᱱᱩᱪᱷᱮᱫ, 5 ᱚᱱᱩᱥᱩᱪᱤᱭᱟᱸ᱾ ᱵᱤ ᱨᱮ ᱢᱮᱱᱟᱜᱼᱟ 395 ᱚᱱᱩᱪᱷᱮᱫ, 12 ᱚᱱᱩᱥᱩᱪᱤᱭᱟᱸ᱾ ᱥᱤ ᱨᱮ ᱢᱮᱱᱟᱜᱼᱟ 395 ᱚᱱᱩᱪᱷᱮᱫ, 10 ᱚᱱᱩᱥᱩᱪᱤᱭᱟᱸ᱾ ᱰᱤ ᱨᱮ ᱢᱮᱱᱟᱜᱼᱟ 443 ᱚᱱᱩᱪᱷᱮᱫ, 12 ᱚᱱᱩᱥᱩᱪᱤᱭᱟᱸ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 395 ᱚᱱᱩᱪᱷᱮᱫ, 12 ᱚᱱᱩᱥᱩᱪᱤᱭᱟᱸ᱾ 2 ᱱᱚᱢᱵᱚᱨ ᱵᱚᱱ ᱧᱮᱞᱟ, ᱥᱚᱝᱵᱤᱫᱷᱟᱱ ᱥᱚᱵᱷᱟ ᱦᱚᱛᱮᱛᱮ ᱢᱩᱪᱟᱹᱫ ᱫᱚᱨᱵᱟᱨ ᱨᱮ ᱛᱤᱱᱟᱹᱜ ᱚᱱᱩᱪᱷᱮᱫ ᱟᱨ ᱚᱱᱩᱥᱩᱪᱤᱭᱟᱸ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ 378 ᱚᱱᱩᱪᱷᱮᱫ, 7 ᱚᱱᱩᱥᱩᱪᱤᱭᱟᱸ᱾ ᱵᱤ ᱨᱮ ᱢᱮᱱᱟᱜᱼᱟ 390 ᱚᱱᱩᱪᱷᱮᱫ, 7 ᱚᱱᱩᱥᱩᱪᱤᱭᱟᱸ᱾ ᱥᱤ ᱨᱮ ᱢᱮᱱᱟᱜᱼᱟ 395 ᱚᱱᱩᱪᱷᱮᱫ, 8 ᱚᱱᱩᱥᱩᱪᱤᱭᱟᱸ᱾ ᱰᱤ ᱨᱮ ᱢᱮᱱᱟᱜᱼᱟ 398 ᱚᱱᱩᱪᱷᱮᱫ, 8 ᱚᱱᱩᱥᱩᱪᱤᱭᱟᱸ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, 395 ᱚᱱᱩᱪᱷᱮᱫ, 8 ᱚᱱᱩᱥᱩᱪᱤᱭᱟᱸ᱾ 3 ᱱᱚᱢᱵᱚᱨ ᱵᱚᱱ ᱧᱮᱞᱟ, ᱵᱷᱟᱨᱚᱛᱤᱭᱚ ᱥᱚᱝᱵᱤᱫᱷᱟᱱ ᱨᱮ ᱫᱷᱟᱨᱟ ᱛᱤᱱᱟᱹᱜ ᱜᱚᱴᱟᱝ ᱢᱮᱱᱟᱜᱼᱟ? ᱚᱯᱥᱮᱱ ᱮ ᱨᱮ ᱢᱮᱱᱟᱜᱼᱟ 356 ᱜᱚᱴᱟᱝ, ᱵᱤ ᱨᱮ ᱢᱮᱱᱟᱜᱼᱟ 395 ᱜᱚᱴᱟᱝ, ᱥᱤ ᱨᱮ ᱢᱮᱱᱟᱜᱼᱟ 404 ᱜᱚᱴᱟᱝ, ᱰᱤ ᱨᱮ ᱢᱮᱱᱟᱜᱼᱟ 410 ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 395 ᱜᱚᱴᱟᱝ᱾ 4 ᱱᱚᱢᱵᱚᱨ, ᱥᱚᱝᱵᱤᱫᱷᱟᱱ ᱨᱮ ᱚᱠᱟ ᱚᱱᱩᱪᱷᱮᱫ ᱨᱮ ᱤᱱᱰᱤᱭᱟ ᱵᱟᱝᱠᱷᱟᱱ ᱵᱷᱟᱨᱚᱛ ᱯᱚᱱᱚᱛ ᱨᱮᱭᱟᱜ ᱧᱩᱛᱩᱢ ᱦᱩᱭᱩᱜᱼᱟ? ᱚᱯᱥᱮᱱ ᱮ ᱨᱮ ᱢᱮᱱᱟᱜᱼᱟ ᱚᱱᱩᱪᱷᱮᱫ 1, ᱵᱤ ᱨᱮ ᱢᱮᱱᱟᱜᱼᱟ ᱚᱱᱩᱪᱷᱮᱫ 2, ᱥᱤ ᱨᱮ ᱢᱮᱱᱟᱜᱼᱟ ᱚᱱᱩᱪᱷᱮᱫ 3, ᱰᱤ ᱨᱮ ᱢᱮᱱᱟᱜᱼᱟ ᱚᱱᱩᱪᱷᱮᱫ 4᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱚᱱᱩᱪᱷᱮᱫ 1᱾ 5 ᱱᱚᱢᱵᱚᱨ ᱵᱚᱱ ᱧᱮᱞᱟ, ᱵᱷᱟᱨᱚᱛᱤᱭᱚ ᱥᱚᱝᱵᱤᱫᱷᱟᱱ ᱨᱮ ᱚᱠᱟ ᱚᱱᱩᱪᱷᱮᱫ ᱱᱟᱜᱚᱨᱤᱠᱛᱟ ᱨᱮᱭᱟᱜ ᱯᱨᱟᱣᱫᱷᱟᱱ ᱢᱮᱱᱟᱜᱼᱟ? ᱚᱯᱥᱮᱱ ᱮ ᱨᱮ ᱢᱮᱱᱟᱜᱼᱟ ᱚᱱᱩᱪᱷᱮᱫ 1 ᱠᱷᱚᱱ 5, ᱵᱤ ᱨᱮ ᱢᱮᱱᱟᱜᱼᱟ ᱚᱱᱩᱪᱷᱮᱫ 5 ᱠᱷᱚᱱ 11, ᱥᱤ ᱨᱮ ᱢᱮᱱᱟᱜᱼᱟ ᱚᱱᱩᱪᱷᱮᱫ 12 ᱠᱷᱚᱱ 35, ᱰᱤ ᱨᱮ ᱢᱮᱱᱟᱜᱼᱟ ᱚᱱᱩᱪᱷᱮᱫ 36 ᱠᱷᱚᱱ 57᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱚᱱᱩᱪᱷᱮᱫ 5 ᱠᱷᱚᱱ 11᱾